ᱠᱟᱨᱡᱚᱠᱨᱚᱢ ᱠᱚᱨᱚᱛᱟᱲᱤ ᱢᱟᱫᱽᱫᱷᱚᱢ ᱨᱮ ᱛᱷᱤᱨ ᱛᱷᱟᱭᱚ ᱠᱟᱛᱮ ᱡᱚᱛᱚ ᱦᱚᱲ ᱱᱚᱣᱟ ᱥᱟᱜᱚᱛ ᱢᱟ ᱛᱟᱵᱚᱱ᱾ ᱵᱷᱤᱰᱤᱭᱳ ᱢᱮᱱᱟᱜᱼᱟ᱾ 45ᱛᱚᱢ ᱯᱷᱩᱴᱵᱚᱞ ᱯᱨᱚᱛᱤᱡᱳᱜᱤᱛᱟ ᱟᱨ ᱛᱮᱦᱮᱧ ᱦᱩᱭᱩᱜ ᱠᱟᱱᱟ ᱮᱛᱚᱦᱚᱵ ᱢᱟᱦᱟ᱾ ᱡᱟᱦᱟᱸ ᱟᱹᱰᱤ ᱦᱟᱨᱠᱮᱛ ᱥᱟᱥᱮᱛ ᱯᱟᱨᱚᱢ ᱠᱟᱛᱮ ᱛᱮᱦᱮᱧ ᱟᱵᱚ ᱱᱚᱣᱟ ᱱᱟᱣᱟ ᱯᱩᱲᱤᱭᱟᱹ ᱨᱮ ᱮᱱᱮᱡ ᱮᱦᱚᱵᱚᱜ ᱠᱟᱱᱟ᱾ ᱟᱨ ᱡᱚᱛᱚ ᱠᱚᱜᱮ ᱱᱮᱦᱚᱨ ᱛᱟᱦᱮᱱ ᱠᱟᱱᱟ, ᱱᱟᱯᱟᱭ ᱛᱮ ᱛᱟᱵᱚ ᱮᱱᱮᱡ ᱯᱮ᱾ ᱟᱨ ᱯᱩᱲᱤᱭᱟᱹ ᱦᱚᱸ ᱱᱟᱜ ᱱᱟᱣᱟ ᱫᱷᱟᱨᱟ ᱜᱮᱭᱟ, ᱟᱞᱚᱯᱮ ᱟᱹᱲᱤᱥᱚᱜᱼᱟ᱾ ᱛᱚ ᱟᱯᱮ ᱜᱮ ᱯᱞᱮᱭᱟᱨ ᱜᱚᱴᱟ ᱯᱮ ᱮᱱᱮᱡ ᱟᱹᱪᱩᱨ ᱟᱠᱟᱫᱼᱟ, ᱚᱠᱟᱨᱮ ᱚᱠᱟ ᱞᱮᱠᱟᱱ ᱯᱩᱲᱤᱭᱟᱹ᱾ ᱛᱚ ᱱᱮᱥ ᱫᱚ ᱱᱟᱜ ᱱᱤᱝᱠᱟᱹ ᱫᱷᱟᱨᱟ ᱜᱮ ᱛᱟᱵᱚ ᱟᱰᱡᱟᱥᱴ ᱯᱮ᱾ ᱠᱟᱞᱚᱢ ᱥᱟᱛᱚᱢ ᱠᱚᱫᱚ ᱱᱟᱜ ᱱᱤᱦᱟᱹᱛᱤ ᱩᱱᱱᱚᱛ ᱫᱷᱚᱨᱚᱱ ᱨᱮᱱᱟᱜ ᱯᱩᱲᱤᱭᱟᱹ ᱦᱩᱭᱩᱜᱼᱟ᱾ ᱟᱨ ᱡᱟᱹᱥᱛᱤ ᱪᱮᱫ ᱞᱤᱧ ᱢᱮᱱᱟ, ᱡᱚᱛᱚ ᱜᱮ ᱵᱷᱟᱭᱪᱟᱨᱟ ᱠᱟᱛᱮ ᱮᱱᱮᱡ ᱯᱮ ᱛᱟᱵᱚᱱ᱾ ᱟᱨ ᱡᱮᱢᱤᱛᱤ ᱛᱤ ᱡᱟᱸᱜᱟ ᱦᱚᱸ ᱵᱟᱧᱪᱟᱣ ᱠᱟᱛᱮ ᱵᱚ ᱮᱱᱮᱡᱼᱟ, ᱟᱨ ᱡᱮᱢᱤᱛᱤ ᱮᱴᱠᱮᱴᱚᱬᱮ ᱟᱞᱚ ᱦᱩᱭᱩᱜ ᱢᱟ᱾ ᱛᱚ ᱟᱹᱰᱤ ᱟᱹᱰᱤ ᱥᱟᱨᱦᱟᱣ᱾ ᱡᱟᱦᱳ ᱱᱩᱠᱤᱱ ᱵᱟᱨᱭᱟ ᱴᱤᱢ ᱛᱟᱵᱚ ᱱᱟᱣᱟ ᱯᱩᱲᱤᱭᱟᱹ ᱨᱮ ᱮᱛᱚᱦᱚᱵ ᱨᱮ ᱮᱱᱮᱡ ᱨᱮᱭᱟᱜ ᱛᱟᱠ ᱠᱤᱱ ᱧᱟᱢ ᱟᱠᱟᱫ᱾ ᱱᱚᱣᱟ ᱫᱚ ᱥᱚᱵᱚᱫᱤᱱ ᱞᱟᱹᱜᱤᱫ ᱤᱛᱤᱦᱟᱥ ᱛᱟᱹᱠᱤᱱ ᱛᱟᱦᱮᱱᱟ᱾ ᱟᱹᱠᱤᱱ ᱦᱚᱸᱠᱤᱱ ᱵᱩᱡᱷᱟᱹᱣᱟ ᱡᱮ ᱟᱞᱮ ᱜᱮ ᱱᱚᱣᱟ ᱯᱩᱲᱤᱭᱟᱹ ᱫᱚᱞᱮ ᱩᱫᱽᱜᱷᱟᱴᱚᱱ ᱮᱱᱟ, ᱟᱠᱚ ᱤᱱᱟᱹᱜ ᱜᱚᱨᱵᱚ ᱛᱟᱠᱚ ᱛᱟᱦᱮᱱᱟ ᱡᱮ᱾ ᱟᱨ ᱡᱟᱦᱳ ᱨᱮᱯᱷᱟᱨᱤ ᱜᱚᱢᱠᱮ ᱛᱟᱹᱠᱤᱱ ᱦᱚᱸ, ᱱᱩᱠᱤᱱ ᱢᱟᱵᱚ ᱵᱟᱲᱟᱭ ᱜᱮᱭᱟ ᱛᱟᱵᱚ, ᱩᱱᱠᱤᱱ ᱦᱚᱸ ᱜᱚᱴᱟ ᱯᱟᱲᱟ ᱜᱮᱠᱤᱱ ᱨᱮᱯᱷᱟᱨᱤᱥᱤᱯ ᱮᱜᱼᱟ᱾ ᱛᱚ ᱟᱹᱰᱤ ᱟᱹᱰᱤ ᱥᱟᱨᱦᱟᱣ᱾ ᱛᱚ ᱟᱨ ᱡᱟᱹᱥᱛᱤ ᱵᱟᱝ ᱢᱮᱱ ᱠᱟᱛᱮ ᱱᱤᱛᱚᱝ ᱟᱵᱚᱣᱟᱜ ᱠᱟᱹᱢᱤ ᱦᱚᱨᱟ ᱵᱚ ᱞᱟᱦᱟ ᱤᱫᱤᱭᱟ᱾ ᱛᱚ ᱡᱚᱛᱚ ᱠᱚᱜᱮ ᱥᱟᱹᱜᱩᱱ ᱡᱚᱦᱟᱨ᱾